ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱮᱠᱫᱚᱢ ᱟᱹᱰᱤ ᱱᱟᱯᱟᱭ ᱢᱤᱱᱟᱹᱧᱟ᱾ ᱛᱚ ᱪᱮᱫ ᱤᱧ ᱞᱟᱹᱭ ᱟᱯᱮᱭᱟ, ᱚᱲᱟᱜ ᱦᱮᱡ ᱠᱟᱛᱮ ᱯᱨᱚᱪᱩᱨ ᱯᱨᱚᱵᱞᱮᱢ, ᱢᱟᱱᱮ ᱯᱨᱚᱵᱞᱮᱢ ᱫᱚ ᱵᱟᱝᱟ, ᱛᱷᱚᱲᱟ ᱠᱟᱹᱢᱤ ᱦᱩᱭᱩᱜ ᱠᱟᱱᱟ᱾ ᱟᱥᱚᱞᱮ ᱢᱟ ᱵᱟᱹᱵᱩ ᱠᱟᱱᱟᱭ ᱛᱚ, ᱛᱚ ᱚᱱᱟ ᱦᱚᱛᱮᱡ ᱛᱮ ᱠᱟᱹᱢᱤ ᱠᱚ ᱜᱚᱲᱚᱣᱟᱭ ᱦᱩᱭᱩᱜ ᱠᱟᱱᱟ᱾ ᱫᱤᱭᱮ ᱯᱚᱨ ᱟᱞᱮᱭᱟᱜ ᱥᱟᱢᱟᱨ ᱵᱷᱮᱠᱮᱥᱚᱱ ᱪᱷᱩᱴᱤ ᱫᱚ ᱮᱠᱷᱚᱱ ᱚᱵᱫᱤ ᱟᱹᱣᱨᱤ ᱠᱚ ᱮᱢᱟ ᱞᱮᱭᱟ ᱠᱚ᱾ ᱱᱚᱣᱟ ᱯᱚᱨᱮᱨ ᱢᱟᱥ ᱨᱮᱱᱟᱜ 16 ᱛᱟᱹᱨᱤᱠᱷ ᱥᱮᱫ ᱠᱚ ᱮᱢᱚᱜ ᱟᱠᱚ᱾ ᱛᱚ ᱤᱧ ᱫᱚ ᱢᱟᱲᱟᱝ ᱨᱮᱜᱮ ᱦᱮᱡ ᱠᱟᱱᱟ, ᱚᱸᱰᱮ ᱢᱟ ᱛᱷᱚᱲᱟ ᱚᱥᱩᱥᱛᱷᱚ ᱜᱮᱭᱟᱭ, ᱢᱟᱱᱮ ᱛᱟᱦᱮᱸ ᱠᱟᱱᱟᱭ ᱟᱨᱠᱤ, ᱱᱤᱛᱚᱜ ᱫᱚ ᱠᱟᱹᱴᱤᱡ ᱴᱷᱤᱠ ᱧᱚᱜ ᱮᱱᱟ᱾ ᱛᱚ ᱛᱮᱦᱮᱧ ᱢᱤᱫᱴᱟᱝ ᱜᱷᱚᱴᱚᱱᱟ ᱜᱷᱚᱴᱟᱣ ᱠᱟᱱᱟ᱾ ᱜᱷᱚᱴᱚᱱᱟ ᱫᱚ ᱦᱩᱭᱩᱜ ᱠᱟᱱᱟ, ᱛᱮᱦᱮᱧ ᱛᱩᱯᱩᱱ ᱵᱟᱛᱷᱨᱩᱢᱤᱧ ᱵᱚᱞᱚ ᱟᱠᱟᱱᱟ, ᱛᱟᱨᱯᱚᱨᱮ ᱰᱨᱮᱥ ᱪᱮᱧᱡᱽ ᱡᱚᱠᱷᱚᱱ ᱰᱨᱮᱥ ᱨᱮᱢᱟ ᱴᱤᱠᱴᱤᱠᱤ ᱧᱩᱨᱦᱩ ᱞᱮᱱᱟᱭ᱾ ᱛᱟᱦᱞᱮ ᱢᱟᱱᱮ ᱦᱚᱨᱚᱜ ᱴᱷᱤᱠ ᱟᱠᱟᱫᱟᱹᱧ ᱟᱨᱮ ᱧᱩᱨᱦᱩ ᱟᱠᱟᱱᱟ᱾ ᱛᱚ ᱟᱹᱰᱤ ᱵᱟᱡᱮ ᱢᱤᱫᱴᱟᱝ ᱚᱵᱚᱥᱛᱷᱟ᱾ ᱫᱤᱭᱮ ᱯᱚᱨ ᱟᱨᱚ ᱱᱚᱜᱼᱚᱭ ᱠᱩᱴᱞᱩᱭ ᱦᱮᱡ ᱠᱟᱱᱟᱭ᱾ ᱪᱮᱫ ᱠᱚ ᱞᱟᱹᱭᱟ, ᱦᱚᱞᱟ ᱜᱮ ᱦᱳᱥᱴᱮᱞ ᱠᱷᱚᱱᱟᱜ ᱞᱮ ᱟᱹᱜᱩ ᱠᱟᱫᱮᱭᱟ᱾ ᱛᱚ ᱩᱱᱤ ᱟᱨᱚ ᱠᱟᱹᱪᱤ ᱛᱮ ᱜᱮᱫ ᱠᱮᱫᱟᱭ ᱡᱟᱢᱟ, ᱢᱟᱱᱮ ᱯᱩᱨᱟᱹ ᱪᱮᱫ ᱤᱧ ᱞᱟᱹᱭᱟ, ᱟᱹᱰᱤ ᱵᱟᱡᱮ ᱢᱤᱫᱴᱟᱝ ᱚᱵᱚᱥᱛᱷᱟ᱾ ᱫᱚᱢᱮ ᱨᱟᱜ, ᱢᱟᱱᱮ ᱨᱟᱜ ᱦᱚᱸ ᱴᱷᱤᱠ ᱴᱷᱟᱠ ᱵᱟᱝ ᱩᱰᱩᱠᱚᱜ ᱠᱟᱱ ᱛᱤᱧ ᱛᱟᱦᱮᱸᱫ, ᱚᱱᱠᱟ ᱚᱵᱚᱥᱛᱷᱟ᱾ ᱚᱱᱟ ᱛᱮᱫᱚ ᱠᱩᱴᱞᱩ ᱫᱚ ᱯᱨᱚᱡᱮᱠᱴ ᱠᱚ ᱢᱟᱱᱮ ᱮᱢ ᱠᱟᱫᱮᱭᱟ ᱠᱚ, ᱚᱱᱟ ᱯᱨᱚᱡᱮᱠᱴ ᱠᱚ ᱮᱢ ᱵᱟᱲᱟᱭᱮᱫᱟ᱾ ᱟᱨ ᱦᱟᱱᱮ ᱵᱟᱹᱵᱩ ᱦᱚᱸᱞᱮ ᱟᱹᱜᱩ ᱠᱟᱫᱮᱭᱟ᱾ ᱵᱟᱹᱵᱩ, ᱚᱸᱰᱮ ᱦᱤᱡᱩᱜ ᱢᱮ, ᱚᱸᱰᱮ ᱫᱩᱲᱩᱵ ᱢᱮ᱾ ᱪᱮᱫ ᱨᱮᱢ ᱯᱟᱲᱦᱟᱜ ᱠᱟᱱᱟ? 1᱾ 1? ᱦᱮᱸ᱾ ᱦᱟᱸᱰᱮ ᱵᱷᱟᱜᱮ ᱴᱷᱤᱠ ᱫᱩᱲᱩᱵ ᱢᱮ᱾ ᱟᱨ ᱚᱠᱟ ᱥᱠᱩᱞ? ᱪᱮᱫ? ᱚᱠᱟ ᱥᱠᱩᱞ? ᱡᱳᱲᱟᱥᱟᱞ᱾ ᱡᱳᱲᱟᱥᱟᱞ᱾ ᱚᱠᱟ ᱥᱠᱩᱞ ᱮᱢ ᱯᱟᱲᱦᱟᱜ ᱠᱟᱱᱟ, ᱚᱱᱟ ᱵᱟᱢ ᱵᱟᱲᱟᱭᱟ? ᱦᱮᱸ᱾ ᱞᱟᱹᱭ ᱢᱮ᱾ ᱡᱳᱲᱟᱥᱟᱞ᱾ ᱡᱳᱲᱟᱥᱟᱞ᱾ ᱟᱨ ᱦᱳᱥᱴᱮᱞ ᱨᱮᱢ ᱛᱟᱦᱮᱱ ᱠᱟᱱᱟ? ᱦᱩᱸ᱾ ᱢᱚᱠᱚᱧᱚᱜ ᱜᱮᱭᱟᱢ? ᱵᱟᱹᱧ ᱵᱟᱲᱟᱭᱟ᱾ ᱵᱟᱢ ᱢᱚᱠᱚᱧᱚᱜᱼᱟ? ᱵᱟᱹᱧ ᱵᱟᱲᱟᱭᱟ᱾ ᱚᱲᱟᱜ ᱦᱤᱡᱩᱜ ᱥᱟᱱᱟ ᱢᱮᱭᱟ ᱥᱮ ᱵᱟᱝ? ᱪᱮᱫ ᱠᱚ ᱢᱮᱱᱟ ᱚᱱᱟ ᱫᱚ? ᱚᱲᱟᱜ ᱦᱤᱡᱩᱜ ᱥᱟᱱᱟ ᱢᱮᱭᱟ ᱥᱮ ᱵᱟᱝ? ᱦᱮᱸ? ᱦᱤᱡᱩᱜ ᱥᱟᱱᱟ ᱢᱮᱭᱟ? ᱦᱮᱸ᱾ ᱩᱱᱠᱩ ᱫᱚ ᱯᱨᱚᱡᱮᱠᱴ ᱠᱚ ᱮᱢ ᱠᱟᱜ ᱠᱚᱣᱟ, ᱚᱱᱟ ᱠᱚ ᱠᱚᱨᱟᱣ ᱫᱟ, ᱯᱩᱨᱟᱹ ᱩᱲᱩᱢ ᱥᱩᱲᱩᱢᱮ ᱫᱷᱩᱨᱟᱹᱣ ᱠᱟᱱᱟ, ᱧᱮᱞ ᱯᱮ᱾ ᱪᱮᱫ ᱚᱱᱟ ᱫᱚ? ᱱᱚᱣᱟ ᱫᱚ ᱪᱮᱫ? 2᱾ ᱛᱚ ᱟᱪᱪᱷᱟ, ᱛᱮᱦᱮᱧ ᱤᱧ ᱟᱨᱚ ᱦᱟᱸᱜ ᱤᱧ ᱪᱟᱞᱟᱜᱼᱟ᱾ ᱦᱟᱯᱮ ᱥᱮ, ᱪᱮᱫᱟᱜ ᱮᱢ ᱪᱟᱞᱟᱜᱼᱟ? ᱦᱟᱯᱮ ᱱᱚᱰᱮ ᱞᱟᱝ ᱜᱚᱞᱯᱷᱚ ᱞᱮᱜᱮ᱾ ᱦᱟᱯᱮ ᱥᱮ᱾ ᱛᱚ ᱤᱧ ᱦᱟᱸᱜ ᱛᱮᱦᱮᱧ ᱪᱟᱞᱟᱜ ᱟᱹᱧ ᱚᱯᱮᱞᱟ ᱛᱟᱠᱚ ᱴᱷᱮᱱ, ᱢᱟᱱᱮ ᱚᱸᱰᱮ ᱦᱩᱭᱩᱜ ᱠᱟᱱᱟ ᱢᱟᱜ ᱢᱚᱬᱮᱜ ᱠᱟᱱᱟ ᱠᱚ᱾ ᱛᱚ ᱚᱱᱟᱜᱮ ᱟᱯᱮ ᱥᱟᱞᱟᱜ ᱤᱧ ᱥᱮᱭᱟᱨᱤᱧ ᱦᱟᱸᱜ ᱪᱮᱫ ᱠᱟ ᱢᱟᱜ ᱢᱚᱬᱮ ᱵᱚᱞᱛᱮ ᱩᱱᱠᱩ ᱫᱚ ᱟᱨᱚ ᱵᱚᱲᱚ ᱥᱚᱲᱚ ᱢᱟᱜ ᱢᱚᱬᱮ ᱛᱟᱠᱚ, ᱵᱟᱹᱧ ᱵᱟᱲᱟᱭᱟ, ᱵᱟᱵᱟ ᱞᱟᱹᱭᱫᱟᱭ ᱟᱞᱮ ᱴᱷᱮᱱ ᱵᱚᱸᱜᱟ ᱫᱚ ᱫᱚᱢᱮ ᱡᱟᱜᱽᱨᱚᱛᱚ ᱜᱮᱭᱟ ᱠᱚ᱾ ᱛᱚ ᱚᱱᱟ ᱦᱚᱛᱮᱡ ᱛᱮ ᱫᱮᱠᱷᱤ ᱦᱟᱸᱜ, ᱟᱫᱚ ᱛᱤᱨᱮ, 2ᱴᱳ ᱥᱮᱫ ᱤᱧ ᱪᱟᱞᱟᱜ ᱚᱰᱚᱠᱚᱜ ᱟᱹᱧ ᱦᱟᱸᱜ᱾ ᱮᱭ, ᱠᱚ কোথায় যাচ্ছ? ছাড়ো। ᱛᱚ ᱚᱱᱮ ᱚᱱᱠᱟ, ᱛᱚ ᱴᱷᱤᱠ ᱜᱮᱭᱟ, ᱪᱚᱞᱚ᱾ ᱟᱨ ᱱᱚᱰᱮ ᱦᱮᱡ ᱠᱟᱛᱮ ᱦᱚᱸ ᱠᱩᱴᱞᱩ ᱯᱷᱟᱨᱥᱴ, ᱚᱱᱟ ᱢᱟᱫᱩᱨ ᱫᱤᱜᱷᱟ ᱠᱷᱚᱱᱤᱧ ᱟᱹᱜᱩ ᱠᱟᱫᱟ, ᱠᱩᱴᱞᱩ ᱜᱮ ᱱᱚᱣᱟᱭ ᱤᱭᱟᱹᱣ ᱫᱟ, ᱫᱩᱲᱩᱵ ᱟᱫᱟᱭ ᱯᱳᱭᱞᱳ᱾ ᱤᱧ ᱦᱚᱸ ᱟᱹᱣᱨᱤ, ᱵᱟᱹᱧ ᱫᱩᱲᱩᱵ ᱟᱠᱟᱫᱟ ᱦᱟᱛᱟᱣ ᱟᱹᱜᱩ ᱯᱚᱨᱮ, ᱟᱨ ᱚᱲᱟᱜ ᱤᱧ ᱟᱹᱜᱩ ᱠᱟᱫᱟ, ᱚᱲᱟᱜ ᱨᱮᱦᱚᱸ ᱚᱠᱚᱭ ᱦᱚᱸ ᱟᱹᱣᱨᱤ ᱞᱮ ᱫᱩᱲᱩᱵᱼᱟ᱾ ᱛᱮᱦᱮᱧ ᱟᱡ ᱜᱮ ᱫᱩᱲᱩᱵ ᱮᱱᱟᱭ ᱯᱷᱟᱨᱥᱴ᱾ ᱚᱸᱰᱮ ᱡᱤᱱᱤᱥ ᱠᱚᱧ ᱵᱟᱜᱟᱣ ᱫᱟ, ᱟᱨ ᱧᱮᱞ ᱯᱮ ᱪᱮᱫ ᱞᱮᱠᱟ ᱡᱚᱛᱚ ᱦᱟᱱᱛᱮ ᱱᱟᱛᱮ ᱠᱟᱛᱮᱧ ᱫᱚᱦᱚ ᱟᱠᱟᱫ ᱛᱤᱧᱟᱹ᱾ ᱟᱞᱢᱟᱨᱤ ᱠᱚᱦᱚᱸ ᱯᱩᱨᱟᱹ ᱚᱜᱚᱪᱷᱟᱞᱚ, ᱢᱟᱱᱮ ᱪᱮᱫ ᱤᱧ ᱞᱟᱹᱭᱟ, ᱤᱧ ᱵᱟᱹᱧ ᱛᱟᱦᱮᱸ ᱞᱮᱱᱠᱷᱟᱱ ᱫᱚ ᱚᱲᱟᱜ ᱨᱮᱱᱟᱜ ᱚᱵᱚᱥᱛᱷᱟ ᱠᱷᱩᱵ ᱵᱟᱡᱮ ᱦᱩᱭᱩᱜ ᱜᱮᱭᱟ᱾ ᱛᱚ ᱚᱱᱟᱜᱮ, ᱟᱨ ᱤᱧ ᱥᱟᱹᱛᱟᱹᱜ ᱞᱟᱹᱜᱤᱫ ᱤᱧ, ᱠᱟᱨᱚᱱ ᱚᱞᱨᱮᱰᱤ 12ᱴᱟ ᱜᱟᱱ ᱫᱚ ᱵᱟᱡᱟᱣ ᱟᱠᱟᱱᱟ᱾ ᱛᱚ ᱛᱤᱱᱟᱹᱜ ᱛᱟᱲᱟᱛᱟᱲᱤ, ᱢᱟᱱᱮ ᱱᱤᱛᱚᱜ ᱦᱟᱸᱜ ᱱᱚᱰᱮ ᱠᱷᱚᱱᱟᱜ ᱱᱚᱝᱠᱟ ᱛᱮ ᱵᱟᱥ ᱛᱤᱧ ᱪᱟᱞᱟᱜ ᱤᱧ ᱡᱮᱦᱮᱛᱩ, ᱛᱟᱦᱚᱞᱮ ᱠᱷᱤᱡᱩᱨᱤ ᱦᱟᱹᱵᱤᱡ ᱦᱟᱸᱜ ᱦᱚᱯᱚᱱ ᱴᱟᱭ ᱤᱫᱤ ᱦᱚᱴᱚ ᱠᱟᱹᱧᱟ᱾ ᱛᱟᱨᱯᱚᱨᱮ ᱦᱟᱱᱛᱮ ᱤᱧ ᱢᱟᱱᱮ ᱵᱟᱥ ᱛᱮ ᱟᱨᱚᱧ ᱪᱟᱞᱟᱜᱼᱟ᱾ ᱚᱢᱤᱛᱟ ᱛᱤᱠᱤᱱ ᱦᱤᱡᱩᱜ ᱠᱟᱱᱟᱭ ᱡᱟᱹᱱᱤᱡ ᱠᱷᱟᱱ ᱫᱚ ᱦᱟᱸᱜ, ᱤᱧ ᱮᱠᱷᱚᱱ ᱚᱵᱫᱤ ᱵᱟᱹᱧ, ᱢᱟᱱᱮ ᱜᱚᱞᱯᱷᱚ ᱫᱚ ᱦᱩᱭ ᱟᱠᱟᱱ ᱛᱟᱦᱮᱸᱫ ᱫᱚ, ᱛᱚ ᱵᱟᱹᱧ ᱵᱟᱲᱟᱭᱟ ᱦᱟᱸᱜ ᱦᱤᱡᱩᱜ ᱠᱟᱱᱟᱭ ᱥᱮ ᱵᱟᱝᱟ᱾ ᱛᱚ ᱪᱮᱫ ᱪᱟᱞᱟᱜ ᱞᱟᱹᱜᱤᱫ ᱮᱠᱫᱚᱢ ᱨᱮᱰᱤ, ᱢᱟᱱᱮ ᱥᱟᱹᱛ ᱠᱟᱹᱱᱟᱹᱧ᱾ ᱟᱨ ᱢᱟ ᱛᱟᱠᱚ ᱫᱚᱠᱚ ᱮᱜᱮᱨᱤᱧ ᱠᱟᱱᱟ ᱠᱚ, ᱢᱤᱛᱟᱹᱧ ᱠᱟᱱᱟ ᱠᱚ ᱡᱮ ᱟᱞᱚᱢ ᱪᱟᱞᱟᱜᱼᱟ, ᱠᱟᱨᱚᱱ ᱫᱟᱜ ᱫᱟᱭ ᱯᱨᱚᱪᱩᱨ ᱟᱞᱮ ᱥᱮᱫ ᱫᱚ᱾ ᱱᱚᱜᱼᱚᱭ ᱧᱮᱞ ᱯᱮ, ᱱᱤᱛᱚᱜ ᱜᱮ ᱫᱟᱜ ᱠᱮᱫᱟᱭ, ᱥᱚᱨᱤ, ᱧᱮᱞ ᱫᱟᱯᱮ ᱪᱮᱫ ᱞᱮᱠᱟᱭ ᱫᱟᱜ ᱮᱫᱟ, ᱪᱮᱫ ᱚᱵᱚᱥᱛᱷᱟ ᱮᱠᱫᱚᱢ᱾ ᱟᱨ ᱪᱮᱫ, ᱤᱧ ᱫᱚ ᱚᱱᱮ ᱚᱱᱠᱟ ᱠᱚ ᱵᱟᱨᱚᱱ ᱵᱟᱨᱚᱱᱤᱧ ᱠᱟᱱᱟ, ᱠᱤᱱᱛᱩ ᱤᱧ ᱢᱟ ᱟᱸᱡᱚᱢ ᱦᱚᱸ ᱵᱟᱝ ᱠᱟᱱᱟ᱾ ᱳ ᱢᱟᱭ ᱜᱚᱰ, ᱱᱚᱣᱟ ᱫᱚ ᱪᱤᱠᱟᱹᱭᱮᱱᱟ? ᱟᱢ ᱛᱚ ᱟᱨ ᱯᱚᱭᱥᱟ ᱞᱟᱜᱟᱜᱼᱟ᱾ ᱪᱮᱫ ᱮᱢ ᱞᱟᱹᱭᱫᱟ ᱢᱟ? ᱯᱚᱭᱥᱟ ᱞᱟᱜᱟᱜᱼᱟ᱾ ᱤᱭᱮᱥ, ᱤᱢᱟᱹᱧ ᱢᱮ ᱫᱮᱱ 500 ᱴᱟᱠᱟ᱾ ᱯᱚᱭᱥᱟ ᱜᱮ ᱵᱟᱹᱱᱩᱜ ᱛᱟᱵᱚᱱᱟ᱾ ᱟᱨ ᱱᱚᱰᱮ ᱫᱚ ᱜᱚᱜᱚ ᱫᱚ ᱟᱢ ᱪᱮᱫ ᱞᱟᱹᱜᱤᱫ ᱪᱤᱠᱟᱹ ᱠᱮᱫᱟᱢ ᱦᱮᱸ ᱜᱚ ᱱᱚᱰᱮ? ᱜᱟᱯᱟ ᱯᱤᱴᱷᱟᱹᱭᱟᱹᱧ᱾ ᱡᱳᱨ ᱧᱚᱜ ᱞᱟᱹᱭ ᱢᱮ᱾ ᱜᱟᱯᱟᱧ ᱯᱤᱴᱷᱟᱹᱭᱟ᱾ ᱱᱩᱭ ᱫᱚ ᱪᱟᱞᱟᱜ ᱠᱟᱱᱟ ᱯᱮᱲᱟ ᱚᱲᱟᱜ᱾ ᱟᱫᱚ ᱱᱩᱭ ᱫᱚ ᱵᱟᱞᱮ ᱮᱢᱟᱭᱟ, ᱟᱞᱮ ᱢᱚᱛᱚ ᱞᱮ ᱯᱤᱴᱷᱟᱹᱭᱟ, ᱟᱞᱮ ᱯᱮ ᱦᱚᱲ ᱞᱮ ᱛᱟᱦᱮᱱᱟ, 300 ᱴᱟᱠᱟ ᱞᱮ ᱯᱤᱴᱷᱟᱹᱭᱟ ᱟᱨ ᱞᱮ ᱡᱚᱢᱟ᱾ ᱤᱭᱮᱥ, ᱤᱧ ᱪᱟᱞᱟᱜ ᱠᱟᱱᱟ ᱯᱮᱲᱟ ᱚᱲᱟᱜ᱾ ᱯᱮᱲᱟ ᱚᱲᱟᱜ ᱫᱚ ᱵᱟᱝᱟ, ᱜᱟᱛᱮ ᱚᱲᱟᱜ᱾ ᱜᱟᱛᱮ ᱚᱲᱟᱜ ᱤᱧ ᱪᱟᱞᱟᱜ ᱠᱟᱱᱟ᱾ ᱱᱚᱣᱟ ᱫᱷᱟᱨᱮ ᱦᱮᱡ ᱟᱠᱟᱱᱟᱭ ᱢᱮᱰᱚᱢ, ᱯᱩᱨᱟᱹ ᱵᱮᱥᱛᱚ᱾ ᱢᱟᱱᱮ ᱛᱤᱱᱟᱹᱜ ᱜᱷᱮᱢ ᱛᱟᱭ᱾ ᱠᱷᱩᱥᱤ᱾ ᱛᱚ ᱚᱱᱟᱜᱮ᱾ ᱟᱨ ᱫᱟᱜ ᱫᱟᱭ, ᱪᱤᱠᱟᱹᱛᱮ ᱪᱚᱧ ᱪᱟᱞᱟᱜᱼᱟ? ᱱᱤᱛᱚᱜ ᱠᱟᱞᱟᱨ ᱛᱮ ᱪᱟᱞᱟᱜ ᱦᱩᱭᱩᱜᱼᱟ᱾ ᱟᱨ ᱥᱟᱹᱲᱤ ᱠᱚᱢ ᱤᱫᱤᱭᱮᱫᱟ? ᱢᱤᱫᱴᱟᱝ ᱥᱟᱹᱲᱤᱧ ᱤᱫᱤᱭᱮᱫᱟ᱾ ᱛᱚ ᱟᱨ ᱵᱟᱸᱫᱮ ᱠᱚᱜᱼᱟ? ᱤᱭᱮᱥ᱾ ᱟᱞᱚᱢ ᱪᱷᱮᱞᱠᱮ ᱢᱮᱞᱠᱮ ᱵᱟᱲᱟᱭᱟ᱾ ᱤᱧ ᱫᱚ ᱪᱮᱫᱟᱜ? ᱤᱧ ᱠᱚᱠᱚ ᱛᱟᱦᱮᱱᱟ ᱚᱱᱟ ᱟᱹᱛᱩ ᱨᱮ᱾ ᱵᱟᱝ, ᱵᱟᱝ, ᱚᱸᱰᱮ ᱫᱚ ᱵᱟᱹᱱᱩᱜ ᱠᱚᱣᱟ ᱵᱟᱹᱞᱤ ᱡᱩᱲᱤᱭᱟᱹ ᱨᱮᱫᱚ᱾ ᱵᱟᱝ, ᱵᱟᱝ, ᱚᱸᱰᱮ ᱫᱚ ᱪᱮᱫᱟᱜ ᱢᱮᱱᱟᱜ? ᱦᱚᱲ ᱫᱚᱠᱚ ᱵᱟᱥ ᱠᱟᱜ ᱛᱚ, ᱚᱸᱰᱮ ᱠᱩᱞ ᱛᱟᱹᱨᱩᱵ ᱠᱚ ᱵᱟᱥ ᱠᱟᱫᱟ᱾ ᱵᱤᱨ ᱫᱷᱟᱨᱮ ᱨᱮ ᱠᱟᱱᱟ ᱚᱲᱟᱜ᱾ ᱛᱚ, ᱚᱱᱟ ᱛᱮᱜᱮ ᱥᱮᱧ ᱞᱟᱹᱭᱫᱟ᱾ ᱦᱮᱸ, ᱛᱚ ᱚᱱᱟ ᱛᱮᱜᱮ ᱛᱚᱧ ᱞᱟᱹᱭᱫᱟ᱾ ᱤᱧ ᱠᱚ ᱪᱮᱫᱠᱟ ᱨᱚᱦᱚᱲ ᱪᱟᱵᱟ ᱟᱠᱟᱱᱟ ᱨᱩᱣᱟᱹ ᱨᱩᱣᱟᱹ ᱛᱮ, ᱧᱮᱞ ᱯᱮ᱾ ᱥᱟᱨᱟ ᱫᱤᱱᱟᱹᱢᱟᱱ ᱫᱚ ᱟᱢ ᱫᱚ ᱠᱟᱹᱢᱤ ᱠᱟᱜ ᱨᱮᱢ ᱛᱟᱦᱮᱱᱟ, ᱢᱮᱛᱟᱢᱟ ᱡᱮ ᱟᱞᱚᱢ ᱠᱟᱹᱢᱤᱭᱟ, ᱟᱞᱚᱢ ᱠᱟᱹᱢᱤᱭᱟ, ᱵᱟᱢ ᱟᱸᱡᱚᱢᱟ᱾ ᱠᱟ ᱵᱚᱞᱩ᱾ ᱪᱮᱫ ᱦᱚᱸ ᱵᱟᱝ ᱠᱟᱱᱟ᱾ ᱦᱮᱸ, ᱚ, ᱚᱱᱮ ᱡᱟᱢᱟ ᱧᱮᱞ ᱢᱮ᱾ ᱦᱮᱸ, ᱧᱮᱞ ᱠᱟᱹᱫᱟᱹᱧ᱾ ᱟᱨ ᱢᱤᱫ ᱫᱷᱟᱣ ᱧᱮᱞ ᱢᱮ ᱥᱮ᱾ ᱟᱫᱚ ᱵᱟᱹᱧ ᱧᱮᱞ ᱢᱮ, ᱠᱟᱹᱴᱤᱡ ᱩᱫᱩᱜ ᱢᱮ ᱥᱮ᱾ ᱦᱮᱸ, ᱩᱫᱩᱜ ᱫᱚ ᱪᱮᱫ? ᱱᱚᱣᱟ ᱫᱚ ᱜᱮᱫ ᱫᱚ ᱱᱩᱱᱟᱹᱜ ᱪᱮᱦᱨᱟ ᱧᱮᱞᱚᱜᱼᱟ, ᱪᱮᱫᱟᱜ ᱮᱢ ᱜᱮᱫ ᱠᱮᱫᱟ? ᱦᱮᱸ, ᱥᱚᱧᱡᱚᱭ ᱢᱤᱫ ᱫᱷᱟᱣ ᱥᱤᱞᱟᱹᱭ ᱠᱟᱹᱫᱤᱧᱟ᱾ ᱦᱮᱸ᱾ ᱟᱨ ᱠᱩᱴᱞᱩ ᱱᱚᱣᱟ ᱥᱚᱡᱷᱮ ᱥᱚᱡᱷᱮ ᱡᱩᱫᱤ ᱜᱮᱫ ᱠᱟᱜ ᱠᱮᱭᱟᱭ, ᱦᱮᱸ, ᱛᱚᱵᱩ ᱥᱤᱞᱟᱹᱭ ᱜᱟᱱ ᱠᱚᱜ ᱜᱮᱭᱟ, ᱠᱤᱱᱛᱩ ᱱᱚᱣᱟ ᱫᱚ ᱵᱟᱦᱟ ᱚᱠᱟ ᱰᱤᱡᱟᱭᱤᱱ ᱚᱠᱟ ᱞᱮᱠᱟᱭ ᱜᱮᱫ ᱠᱟᱜ ᱛᱤᱧᱟ᱾ ᱛᱚ ᱟᱹᱰᱤ ᱪᱮᱫ ᱤᱧ ᱞᱟᱹᱭᱟ, ᱚᱯᱮᱠᱠᱷᱟ ᱛᱟᱭᱚᱢ, ᱪᱟᱸᱫᱚ ᱵᱚᱸᱜᱟ ᱴᱷᱮᱱ ᱱᱮᱦᱚᱨ ᱛᱟᱭᱚᱢ ᱯᱷᱟᱭᱱᱟᱞᱤ ᱫᱟᱜ ᱮ ᱯᱷᱟᱸᱠ ᱟᱠᱟᱫᱟ ᱟᱨ ᱱᱤᱛᱚᱜ ᱫᱚ ᱪᱟᱞᱟᱜ ᱠᱟᱱᱟ᱾ ᱟᱫᱚ ᱛᱷᱚᱲᱟ ᱰᱟᱠᱛᱟᱨ ᱚᱲᱟᱜ ᱪᱟᱞᱟᱜ, ᱟᱨ ᱤᱧ ᱫᱚ ᱠᱟᱞᱟᱯᱚᱛᱤ ᱨᱮ ᱦᱚᱯᱚᱱ ᱮ ᱤᱫᱤ ᱠᱟᱫᱤᱧᱟ᱾ ᱛᱚ ᱚᱸᱰᱮ 5:10 ᱨᱮ ᱜᱟᱹᱰᱤ, ᱟᱨ ᱱᱤᱛᱚᱜ ᱚᱞᱨᱮᱰᱤ 4:20 ᱵᱟᱡᱟᱜ ᱠᱟᱱᱟ᱾ ᱠᱤ ᱡᱟᱹᱱᱤ ᱧᱟᱢᱤᱧ ᱥᱮ ᱵᱟᱝ, ᱡᱩᱫᱤ ᱵᱟᱹᱧ ᱧᱟᱢᱟ ᱟᱫᱚ ᱪᱟᱞᱟᱣ ᱵᱟᱝ ᱦᱩᱭᱩᱜᱼᱟ᱾ ᱪᱮᱫ ᱤᱧ ᱞᱟᱹᱭᱮᱫ ᱛᱟᱦᱮᱸ ᱡᱮᱱᱚ, ᱦᱮᱸ, ᱡᱚᱠᱷᱚᱱ ᱫᱟᱜ ᱨᱮᱱᱟᱜ ᱫᱚᱨᱠᱟᱨ ᱦᱩᱭᱩᱜᱼᱟ ᱛᱚᱠᱷᱚᱱ ᱫᱚ ᱵᱟᱭ ᱫᱟᱜᱟ᱾ ᱟᱨ ᱱᱤᱛᱚᱜ ᱫᱚ ᱯᱩᱨᱟᱹ ᱮᱠᱫᱚᱢ ᱦᱚᱞᱟ ᱢᱟᱫᱷᱮᱨ ᱫᱚ ᱯᱷᱟᱸᱠ ᱯᱷᱟᱸᱠ ᱜᱮ, ᱩᱱᱟᱹᱜ ᱡᱳᱨ ᱫᱚ ᱵᱟᱝ, ᱦᱚᱞᱟ ᱢᱟᱫᱷᱮᱨ ᱫᱚ ᱵᱟᱭ ᱫᱟᱜ ᱠᱟᱫᱟ᱾ ᱛᱚ ᱛᱮᱦᱮᱧ ᱫᱚ ᱮᱠᱫᱚᱢ ᱯᱩᱨᱟᱹ ᱥᱮᱛᱟᱜ ᱨᱮᱦᱚᱸ ᱴᱷᱤᱠ ᱴᱷᱟᱠ ᱜᱮ ᱥᱤᱛᱩᱝ ᱵᱟᱲᱟ ᱠᱮᱫᱟᱭ ᱵᱷᱟᱜᱮ᱾ ᱟᱨ ᱱᱤᱛᱚᱜ ᱫᱚ ᱫᱮᱱ ᱟᱨᱚ ᱢᱟᱱᱮ ᱪᱮᱫ ᱤᱧ ᱞᱟᱹᱭᱟ, 2 ᱥᱮᱫ ᱪᱤᱠᱟᱹᱭᱮᱱᱟ? ᱦᱮᱸ? ᱦᱮᱸ, ᱪᱮᱫ ᱤᱧ ᱞᱟᱹᱭ ᱛᱟᱦᱮᱸ ᱡᱮᱱᱚ, ᱟᱨ ᱛᱮᱦᱮᱧ ᱫᱚ ᱯᱩᱨᱟᱹ ᱮᱠᱫᱚᱢ ᱫᱟᱜ ᱫᱷᱩᱨᱟᱹᱣ ᱠᱟᱱᱟ, ᱢᱟᱱᱮ 2 ᱠᱷᱚᱱᱟᱜ ᱫᱟᱜ ᱮ ᱮᱦᱚᱵ ᱠᱟᱫᱟ᱾ ᱫᱟᱜ ᱮᱫ ᱜᱮᱭᱟᱭ, ᱫᱟᱜ ᱮᱫ ᱜᱮᱭᱟᱭ, ᱴᱤᱯᱤᱠ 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 ᱡᱚᱨᱚᱜ ᱠᱟᱱᱟ᱾ ᱤᱱᱯᱷᱮᱠᱴ ᱱᱤᱛᱚᱜ ᱦᱚᱸ ᱠᱟᱹᱴᱤᱡ ᱠᱟᱹᱴᱤᱡ ᱫᱟᱜ ᱡᱚᱨᱚᱜ ᱠᱟᱱ ᱜᱮᱭᱟ᱾ ᱛᱟᱨᱯᱚᱨᱮ ᱵᱟᱭᱤᱠ ᱮ ᱛᱤᱸᱜᱩ ᱠᱟᱫᱟ, ᱪᱮᱫ ᱠᱚ ᱞᱟᱹᱭᱟ, ᱥᱩᱱᱩᱢᱮ ᱫᱩᱞᱟᱜ ᱠᱟᱱᱟ᱾ ᱟᱨ ᱥᱩᱱᱩᱢ ᱛᱷᱚᱲᱟ ᱫᱩᱞᱟᱜ ᱫᱚ ᱵᱟᱝ ᱫᱩᱞᱟᱜ ᱨᱮᱦᱚᱸ ᱦᱩᱭ ᱠᱚᱜ ᱜᱮᱭᱟ, ᱟᱫᱚ ᱟᱨᱠᱤ ᱠᱟᱹᱴᱤᱡ ᱫᱩᱞᱟᱜ ᱠᱟᱱᱟ, ᱦᱟᱯ ᱞᱤᱴᱟᱨ ᱫᱩᱞᱟᱜ ᱠᱟᱱᱟ᱾ ᱛᱚ ᱚᱱᱟᱜᱮ ᱠᱤ ᱡᱟᱹᱱᱤ ᱪᱮᱫ ᱪᱚᱝ ᱪᱤᱠᱟᱹᱜᱼᱟ, ᱱᱚᱝᱠᱟᱭ ᱫᱟᱜ ᱞᱮᱠᱷᱟᱱ ᱫᱚ ᱪᱮᱠᱟ ᱦᱩᱭᱩᱜᱼᱟ? ᱤᱧ ᱫᱚᱧ ᱯᱷᱳᱱ ᱟᱭ ᱠᱟᱱᱟ ᱦᱟᱸᱜ, ᱟᱢ ᱫᱚ ᱪᱟᱞᱟᱜ ᱢᱮ ᱫᱩ ᱛᱟᱦᱞᱮ᱾ ᱦᱮᱸ? ᱤᱱᱟᱹ ᱫᱚ ᱞᱟᱹᱰᱩ ᱠᱟᱛᱷᱟ᱾ ᱚᱱᱟ ᱚᱠᱟᱨᱮ ᱞᱟᱹᱰᱩ ᱫᱚ ᱚᱱᱠᱟ? ᱦᱮᱸ, ᱚᱱᱟ ᱠᱚᱨᱮ, ᱚᱸᱰᱮ ᱦᱚᱸ᱾ ᱚᱱᱠᱟ ᱞᱟᱹᱰᱩ ᱫᱚ ᱚᱠᱚᱭ? ᱢᱤᱥᱴᱤ ᱠᱚᱫᱚ ᱢᱮᱱᱟᱜᱼᱟ᱾ ᱚᱱᱠᱟ ᱫᱚ ᱵᱟᱹᱱᱩᱜᱼᱟ᱾ ᱚᱱᱮ ᱥᱳᱱᱟ ᱢᱤᱥᱴᱤ, ᱫᱚᱭ, ᱠᱳᱞᱰ ᱰᱨᱤᱝᱠ᱾ ᱚᱸᱰᱮ᱾ ᱧᱮᱞ ᱞᱮ᱾ ᱴᱷᱤᱠ ᱜᱮᱭᱟ, ᱧᱮᱞ ᱫᱟᱹᱧ, ᱟᱢ ᱫᱚ ᱨᱩᱣᱟᱹᱲ ᱢᱮ᱾ ᱯᱷᱳᱱ ᱞᱟᱹᱜᱤᱫ ᱩᱱᱤᱧ ᱠᱩᱞᱤ ᱞᱮᱜᱮ ᱛᱤᱨᱮ᱾ ᱦᱮᱸ, ᱦᱮᱸ, ᱱᱚᱸᱰᱮ ᱛᱤᱸᱜᱩ ᱠᱚᱜᱼᱟ ᱦᱟᱸᱜ᱾ ᱪᱟᱞᱟᱜ ᱢᱮ ᱫᱚ ᱜᱚᱜᱚ, ᱟᱨ ᱚᱸᱰᱮ ᱮᱠᱞᱟ ᱜᱮ ᱢᱮᱱᱟᱭᱟ᱾ ᱜᱚᱜᱚ ᱚᱸᱰᱮᱧ ᱞᱟᱹᱭᱫᱟ ᱮᱠᱞᱟ ᱜᱮ ᱢᱮᱱᱟᱭᱟ᱾ ᱛᱚ ᱜᱟᱹᱰᱤ ᱧᱟᱢ ᱠᱟᱫᱟ, ᱜᱟᱹᱰᱤ ᱫᱮᱡ ᱠᱟᱱᱟ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱚᱵᱮᱞᱟ ᱛᱟᱠᱚ ᱴᱷᱮᱱ᱾ ᱟᱹᱰᱤ ᱮᱠᱥᱟᱭᱴᱮᱰ ᱢᱤᱱᱟᱹᱧᱟ᱾ ᱯᱷᱟᱨᱥᱴ ᱴᱟᱭᱤᱢ ᱱᱚᱣᱟ ᱡᱟᱭᱜᱟ ᱨᱤᱧ ᱫᱮᱡ ᱮᱱᱟ, ᱱᱤᱭᱟᱹ ᱞᱟᱦᱟ ᱫᱚ ᱵᱟᱹᱧ ᱫᱮᱡ ᱵᱟᱲᱟ ᱟᱠᱟᱱᱟ᱾ ᱡᱟᱠ ᱜᱮ, ᱡᱷᱤᱞᱤᱢᱤᱞᱤ ᱨᱮ ᱛᱷᱚᱲᱟ ᱟᱬᱜᱚ ᱠᱟᱱᱟᱞᱮ ᱚᱱᱟ ᱢᱤᱥᱴᱤ ᱠᱚ ᱦᱟᱛᱟᱣ ᱞᱟᱹᱜᱤᱫ᱾ ᱟᱨ ᱦᱤᱡᱩᱜ ᱢᱮ ᱛᱟᱲᱟᱛᱟᱲᱤ, ᱜᱟᱹᱰᱤ ᱟᱲᱟᱜ ᱮᱫ ᱛᱟᱞᱮᱭᱟ ᱡᱟᱹᱱᱤᱡ ᱠᱷᱟᱱ ᱫᱚ᱾ ᱪᱟᱞᱟᱣ ᱠᱚᱧ ᱵᱟᱵᱟ᱾ ᱫᱤᱱ ᱠᱷᱚᱱᱟᱜ ᱞᱤᱧ ᱞᱟᱹᱭ ᱫᱟᱞᱤᱧ, ᱛᱤᱱᱟᱹᱜ ᱡᱷᱟᱹᱞ, ᱛᱤᱱᱟᱹᱜ ᱡᱷᱟᱹᱞ ᱮᱠᱫᱚᱢ᱾ ᱛᱟᱦᱞᱮ ᱩᱱᱤ ᱵᱩᱞᱩ? ᱦᱟᱱᱮ ᱦᱟᱱᱛᱮ, ᱩᱱᱠᱩ ᱦᱟᱱᱛᱮ, ᱦᱟᱱᱛᱮ᱾ ᱦᱮᱸ, ᱦᱮᱸ, ᱦᱮᱸ᱾ ᱩᱱᱤ ᱵᱟᱭ ᱩᱨᱩᱢ ᱫᱟᱲᱮᱭᱟᱜ ᱠᱟᱱᱟ, ᱵᱟᱲᱟᱭᱟᱢ? ᱦᱮᱸ? ᱵᱟᱭ ᱩᱨᱩᱢ, ᱩᱱᱤ ᱢᱤᱛᱟᱹᱧ ᱠᱟᱱᱟ, ᱞᱟᱹᱭᱫᱟ, ᱡᱚᱠᱷᱚᱱ ᱧᱮᱧᱟᱢ ᱠᱮᱫᱮᱭᱟ, ᱢᱤᱛᱟᱹᱧ ᱠᱟᱱᱟ, "ᱞᱟᱝ ᱫᱤᱫᱤ?" ᱟᱫᱚᱧ ᱢᱮᱛᱟᱭ ᱠᱟᱱᱟ, "ᱦᱮᱸ᱾" ᱞᱟᱥᱴ ᱚᱵᱫᱤ ᱥᱮᱴᱮᱨ ᱦᱩᱭ ᱠᱟᱱᱟ, ᱱᱚᱜᱼᱚᱭ ᱚᱯᱮᱞᱟ ᱛᱟᱠᱚ ᱟᱹᱛᱩ᱾ ᱦᱮᱡ ᱟᱠᱟᱱᱟᱭ ᱤᱫᱤᱧ᱾ ᱟᱨ ᱚᱱᱟ ᱫᱷᱟᱨᱮ ᱦᱟᱸᱜ ᱚᱯᱮᱞᱟ ᱛᱟᱹᱠᱤᱱᱟᱜ ᱥᱠᱩᱞ ᱢᱮᱱᱟᱜᱼᱟ, ᱚᱱᱟ ᱛᱚᱨᱚᱯ᱾ ᱡᱟᱦᱟᱸ ᱵᱚᱞᱮ ᱛᱷᱚᱲᱟ ᱛᱷᱚᱲᱟ ᱧᱮᱞᱚᱜ ᱠᱟᱱᱟ᱾ ᱚᱸᱰᱮ ᱠᱤᱱ ᱯᱟᱲᱦᱟᱣ ᱠᱟᱱᱟ ᱠᱤᱱ᱾ ᱚ ᱟ, ᱦᱚᱪᱚᱭ ᱦᱤ, ᱫᱤᱜᱷᱚᱭ, ᱚᱱᱟ ᱠᱚ᱾ ᱟᱯᱮ ᱛᱟᱠᱚ, ᱚᱨᱪᱚ ᱛᱟᱠᱚ ᱚᱲᱟᱜ ᱫᱚ? ᱛᱟᱠᱚ ᱚᱲᱟᱜ ᱫᱚ, ᱦᱮᱸ᱾ ᱵᱟᱭ ᱦᱮᱡ ᱞᱮᱱ ᱫᱚ ᱵᱷᱟᱭ, ᱛᱤᱱᱟᱹᱜ ᱠᱚᱥᱴᱚ, ᱵᱟᱭ ᱦᱮᱡ ᱞᱮᱱ᱾ ᱤᱭᱟᱹ ᱨᱮ, ᱚᱨᱪᱚ ᱫᱚ ᱤᱭᱟᱹ ᱛᱮ ᱦᱮᱡ ᱮᱱᱟᱭ ᱛᱚ᱾ ᱦᱮᱸ ᱛᱚ᱾ ᱡᱚᱭ ᱢᱟ ᱛᱮ᱾ ᱡᱚᱭ ᱢᱟ ᱛᱮ ᱦᱮᱡ ᱮᱱᱟ ᱛᱚ, ᱚᱱᱟ ᱛᱚ ᱮᱱᱟᱱ ᱮᱢ ᱯᱷᱳᱱ ᱟᱹᱫᱤᱧ ᱛᱟᱦᱮᱸᱫ᱾ ᱚᱠᱟᱴᱟᱜ ᱚᱲᱟᱜ? ᱟᱪᱪᱷᱟ, ᱪᱚᱞᱚ, ᱥᱮᱴᱮᱨ ᱠᱟᱱᱟᱞᱤᱧ᱾ ᱞᱮᱸᱜᱟ ᱛᱤᱧ ᱮᱢᱟᱢ ᱠᱟᱱᱟ᱾ ᱦᱮᱸ ᱛᱚ, ᱦᱮᱸ ᱛᱚ, ᱱᱚᱣᱟ ᱥᱟᱵ ᱞᱮᱢ ᱱᱚᱣᱟ᱾ ᱟᱪᱪᱷᱟ, ᱱᱚᱰᱮᱧ ᱫᱚᱦᱚᱭᱮᱫᱟ, ᱦᱮᱸ? ᱵᱚᱛᱚᱨ ᱛᱮᱜᱮ ᱨᱟᱹᱯᱩᱫ ᱪᱟᱵᱟ ᱠᱮᱫᱟ ᱡᱚᱛᱚ᱾ ᱮᱜᱳ, ᱦᱮᱱᱰᱥᱟᱢ ᱜᱮᱭᱟᱭ᱾ ᱦᱮᱱᱰᱥᱟᱢ ᱜᱮᱭᱟᱭ ᱥᱮ? ᱮ, ᱦᱟᱯᱮ, ᱣᱮᱴ, ᱚᱠᱟᱨᱮᱧ ᱫᱚᱦᱚᱭᱟ? ᱤᱧ ᱮᱱᱟᱝ ᱵᱤᱥᱠᱩᱴ ᱤᱧ ᱮᱢᱟᱫ ᱢᱮᱭᱟ, ᱡᱚᱢ ᱵᱟᱝ ᱡᱚᱢ ᱞᱮᱜᱼᱟ᱾ ᱵᱤᱥᱠᱩᱴ ᱫᱚ ᱵᱟᱝ ᱡᱚᱢᱟ, ᱨᱩᱴᱤ ᱟᱹᱰᱤ ᱠᱤᱪᱷᱩ ᱠᱚ᱾ ᱠᱟᱹᱴᱤᱡ ᱵᱟᱝ ᱥᱤᱵᱤᱞᱟᱭ ᱠᱟᱱᱟ᱾ ᱡᱚᱢ ᱫᱚ ᱱᱟᱭ ᱡᱚᱢᱟ, ᱡᱚᱢᱟᱭ᱾ ᱵᱟᱝ ᱡᱚᱢ ᱫᱟ᱾ ᱡᱚᱢᱟᱭ, ᱥᱤᱸᱜᱟᱲᱟ ᱛᱮ ᱡᱚᱢᱟᱭ, ᱮᱴᱟᱜ ᱫᱚ ᱵᱟᱭ ᱪᱮᱫ ᱵᱟᱭ ᱡᱚᱢᱟ᱾ ᱯᱷᱩᱴᱮᱡ ᱜᱮ᱾ ᱮᱱᱟᱱ ᱮᱢᱟ ᱫᱮᱭᱟ ᱵᱤᱥᱠᱩᱴ ᱵᱟᱭ ᱡᱚᱢ ᱞᱮᱫᱟ᱾ ᱥᱤᱸᱜᱟᱲᱟ ᱜᱮ ᱩᱨᱩᱢᱟᱭ, ᱞᱟᱹᱰᱩ ᱢᱟᱹᱰᱩ ᱵᱟᱝ᱾ ᱡᱚᱢ ᱢᱮ᱾ चला गया चांद के छोनी है। हम हिंदू है, हम ᱡᱚᱢ, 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 ᱡᱚᱢ᱾ हिंदू है हम। ᱪᱮᱫ ᱠᱚ ᱞᱟᱹᱭᱟ, ᱦᱮᱡ ᱥᱮᱴᱮᱨ ᱟᱠᱟᱱᱟᱞᱤᱧ᱾ ᱟᱨ ᱢᱤᱫᱴᱟᱝ ᱟᱹᱰᱤ ᱫᱩᱠ ᱨᱮᱱᱟᱜ ᱜᱷᱚᱴᱚᱱᱟ ᱦᱩᱭᱩᱜ ᱠᱟᱱᱟ, ᱤᱧ ᱨᱮᱱ ᱢᱤᱫᱴᱟᱝ ᱜᱟᱛᱮ ᱜᱤᱫᱽᱨᱟᱹ ᱚᱨᱪᱚᱱᱟ, ᱛᱚ ᱩᱱᱤ ᱥᱟᱞᱟᱜ ᱯᱨᱟᱭ 3-4 ᱵᱚᱪᱷᱚᱨ ᱯᱚᱨ ᱧᱟᱯᱟᱢ ᱦᱩᱭᱱᱟ, ᱦᱮᱸ᱾ ᱛᱚ ᱩᱱᱤ ᱥᱮ ᱵᱟᱭ ᱨᱚᱲ ᱟᱹᱫᱤᱧᱟ, ᱟᱨ ᱱᱤᱛᱚᱜ ᱫᱚ ᱥᱩᱫᱷᱩ ᱯᱷᱳᱱ ᱮᱫᱟ᱾ ᱛᱚ ᱴᱷᱤᱠ ᱜᱮᱭᱟ, ᱜᱟᱯᱟ ᱩᱱᱤ ᱥᱟᱞᱟᱜ ᱠᱷᱟᱹᱯᱟᱹᱨᱤ ᱦᱩᱭᱩᱜᱼᱟ ᱦᱟᱸᱜ᱾ ᱟᱨ ᱦᱮᱡ ᱥᱮᱴᱮᱨ ᱠᱟᱱᱟᱞᱤᱧ, ᱩᱯᱟᱹᱭ ᱫᱚ ᱚᱠᱟ ᱠᱟᱱ ᱪᱮ ᱠᱤ ᱡᱟᱹᱱᱤ, ᱯᱟᱸᱡᱟ ᱫᱚᱢᱮ ᱦᱤᱢᱥᱤᱢ, ᱟᱹᱰᱤ ᱪᱤᱱᱛᱟᱹ ᱨᱮ ᱢᱮᱱᱟᱭᱟ ᱦᱮᱡ ᱟᱠᱟᱱ ᱛᱮ᱾ ᱛᱚ ᱪᱮᱫ ᱤᱧ ᱞᱟᱹᱭᱟ ᱟᱫᱚ, ᱴᱷᱤᱠ ᱜᱮᱭᱟ, ᱪᱚᱞᱚ, ᱤᱧ ᱥᱟᱞᱟᱜ ᱛᱟᱦᱮᱱ ᱯᱮ, ᱪᱮᱫ ᱠᱚᱞᱮ ᱪᱤᱠᱟᱹᱭᱮᱫᱟ ᱵᱟᱞᱮ ᱪᱤᱠᱟᱹᱭᱮᱫᱟ ᱚᱱᱟ ᱠᱚ ᱜᱟᱯᱟᱧ ᱩᱫᱩᱜ ᱟᱯᱮᱭᱟᱹᱧ ᱦᱟᱸᱜ᱾ ᱟᱨ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱮᱫᱟ᱾ ᱛᱚ ᱡᱚᱛᱚ ᱦᱚᱲ ᱜᱮ ᱥᱟᱹᱜᱩᱱ ᱡᱚᱦᱟᱨ ᱟᱨ ᱴᱟᱴᱟ᱾